ᱨᱮᱸᱰᱤ ᱥᱮᱫ ᱠᱷᱚᱱ ᱜᱮᱯᱮ ᱵᱟᱵᱟᱞ ᱵᱟᱴ ᱠᱟᱨᱚ ᱯᱮ ᱵᱟᱥ᱾ इससे अलावा कुछ नहीं मिलने वाला है इस ᱥᱟᱱᱛᱟᱲ ᱥᱚᱢᱟᱡᱽ ᱢᱮ᱾ ᱟᱹᱜᱩ ᱟᱠᱟᱫᱼᱟ ᱡᱮ ᱟᱯᱮ ᱥᱟᱞᱟᱜ ᱜᱤᱛᱤᱡ ᱜᱤᱛᱤᱡ ᱛᱮ ᱛᱤᱱᱟᱹᱜ ᱡᱷᱟᱹᱞ ᱤᱧ ᱥᱮᱴᱮᱨ ᱮᱱᱟ᱾ ᱧᱮᱞ ᱵᱤᱱ, ᱚᱠᱚᱭ ᱚᱠᱟ ᱠᱟᱛᱷᱟ ᱢᱮᱱ ᱟᱠᱟᱫᱼᱟ ᱟᱨ ᱚᱠᱚᱭ ᱪᱮᱫ ᱠᱟᱛᱷᱟ ᱵᱤᱱ ᱢᱮᱛᱟᱭ ᱠᱟᱱᱟ, ᱴᱷᱤᱠᱟᱹᱭᱟ ᱵᱤᱱ? ᱡᱟᱦᱟᱸᱭ ᱫᱚ ᱡᱚᱱᱰᱨᱟ ᱜᱚᱰᱟ ᱨᱤᱱᱤᱡ ᱢᱟᱹᱡᱷᱤ ᱢᱮᱱᱟᱭᱟ, ᱩᱱᱤᱭᱟᱜ ᱡᱟᱸᱜᱟ ᱞᱟᱛᱟᱨ ᱨᱮ, ᱢᱟᱱᱮ, ᱜᱚᱰ ᱡᱚᱦᱟᱨ ᱠᱟᱛᱮ ᱚᱸᱰᱮ ᱢᱟᱯᱤᱧ ᱠᱷᱚᱡᱚᱜᱼᱟ ᱡᱮ ᱢᱟᱹᱡᱷᱤ ᱫᱚ ᱵᱟᱵᱚ ᱵᱚᱫᱚᱞ ᱠᱚᱣᱟ, ᱵᱟᱥ, ᱟᱨ ᱚᱱᱟ ᱠᱷᱚᱱ ᱵᱟᱹᱲᱛᱤ ᱫᱚ ᱵᱟᱝ᱾ ᱞᱤᱧ ᱥᱮᱴᱮᱨᱚᱜᱼᱟ᱾ ᱠᱤᱥᱤ ᱵᱷᱤ ᱦᱟᱞ ᱨᱮ ᱡᱩᱫᱤ ᱡᱟᱣᱨᱟ ᱵᱤᱱ ᱫᱚᱦᱚ ᱟᱠᱟᱫ, ᱮᱱᱠᱷᱟᱱ ᱞᱤᱧ ᱥᱮᱴᱮᱨᱚᱜ ᱠᱟᱱ ᱜᱮᱭᱟ᱾ ᱟᱫᱚ ᱡᱟᱣᱨᱟ ᱫᱚᱦᱚ ᱫᱚ, ᱟᱸᱡᱚᱢ ᱵᱤᱱ, ᱡᱟᱣᱨᱟ ᱫᱚᱦᱚ ᱫᱚ ᱦᱟᱸᱜ ᱟᱹᱞᱤᱧ ᱜᱮᱞᱤᱧ ᱟᱠᱷᱲᱟ ᱞᱤᱧ ᱡᱟᱣᱨᱟ ᱠᱚᱣᱟ ᱟᱨ ᱚᱸᱰᱮ ᱞᱤᱧ ᱫᱩᱯᱲᱩᱵ, ᱚᱱᱠᱟᱱ ᱠᱟᱛᱷᱟ ᱦᱚᱸ ᱚᱱᱠᱟ ᱫᱚ ᱵᱟᱭ ᱜᱟᱱᱚᱜᱼᱟ᱾ ᱟᱹᱵᱤᱱ ᱦᱚᱸ ᱚᱸᱰᱮ ᱡᱳᱜᱽᱫᱟᱱ ᱮᱢ ᱦᱩᱭᱩᱜᱼᱟ, ᱟᱹᱵᱤᱱ ᱦᱚᱸ ᱚᱸᱰᱮ ᱜᱟᱯᱟᱞᱢᱟᱨᱟᱣ ᱨᱮᱱᱟᱜ ᱢᱤᱫᱴᱟᱝ ᱤᱭᱟᱹ ᱦᱩᱭᱩᱜ ᱛᱟᱵᱤᱱᱟ, ᱥᱟᱢᱟᱝ ᱦᱩᱭᱩᱜ ᱛᱟᱵᱤᱱᱟ ᱡᱮ ᱤᱧ ᱥᱮᱴᱮᱨᱚᱜ ᱠᱟᱹᱱᱟᱹᱧ ᱢᱟᱹᱡᱷᱤ ᱵᱟᱵᱟ, ᱟᱨ ᱱᱚᱝᱠᱟ ᱱᱚᱝᱠᱟ ᱵᱚ ᱜᱟᱞᱢᱟᱨᱟᱣᱟ᱾ ᱟᱨ ᱛᱮᱦᱮᱧ ᱡᱩᱫᱤ ᱟᱹᱞᱤᱧ ᱫᱩᱯᱲᱩᱵ ᱞᱤᱧ ᱫᱚᱦᱚ ᱠᱟᱜᱼᱟ, ᱟᱹᱵᱤᱱ ᱵᱟᱹᱵᱤᱱ ᱦᱤᱡᱩᱜᱼᱟ, ᱮᱱᱠᱷᱟᱱ ᱟᱹᱞᱤᱧᱟᱜ ᱪᱮᱫ ᱛᱟᱹᱞᱤᱧ ᱛᱟᱦᱮᱱᱟ ᱢᱟᱥᱮ ᱥᱚᱢᱢᱟᱱ ᱚᱸᱰᱮ? ᱟᱹᱞᱤᱧ ᱞᱤᱧ ᱦᱤᱡᱩᱜᱼᱟ, ᱪᱮᱫᱟᱜ ᱵᱟᱹᱞᱤᱧ ᱦᱤᱡᱩᱜᱼᱟ? ᱟᱨ ᱢᱤᱫ ᱠᱟᱛᱷᱟ ᱱᱚᱰᱮ, ᱡᱮ ᱱᱚᱣᱟ ᱟᱹᱞᱤᱧ ᱞᱤᱧ ᱥᱮᱱᱚᱜᱼᱟ, ᱟᱹᱞᱤᱧ ᱞᱤᱧ ᱥᱮᱱᱚᱜᱼᱟ, ᱴᱷᱤᱠ ᱜᱮᱭᱟ᱾ ᱟᱨ ᱤᱱᱟᱹ ᱚᱵᱚᱥᱛᱟ ᱨᱮ ᱡᱩᱫᱤ ᱵᱟᱠᱚ ᱫᱩᱲᱩᱵᱼᱟ, ᱪᱤᱠᱟᱹᱛᱮ? ᱢᱟᱲᱟᱝ ᱫᱷᱟᱣ ᱡᱚᱠᱷᱚᱱ ᱜᱤᱫᱽᱨᱟᱹ ᱦᱚᱥᱯᱤᱴᱟᱞ ᱨᱮ ᱛᱟᱦᱮᱸ ᱞᱮᱱᱟᱭ, ᱩᱱ ᱥᱚᱢᱚᱭ ᱤᱧ ᱡᱟᱶᱟᱭ ᱠᱷᱩᱫ ᱮ ᱢᱮᱱ ᱟᱠᱟᱫᱼᱟ ᱡᱮ ᱛᱮᱦᱮᱧ ᱵᱤᱪᱟᱹᱨᱤᱧ ᱫᱩᱲᱩᱵᱮᱭᱟ, ᱟᱞᱟᱝ ᱞᱟᱝ ᱵᱟᱯᱟᱜᱚᱜᱼᱟ ᱢᱮᱱᱛᱮ, ᱥᱮ ᱪᱷᱟᱯᱟᱰᱟᱜ ᱟᱞᱟᱝ ᱢᱮᱱᱛᱮ, ᱛᱮᱦᱮᱧ ᱵᱤᱪᱟᱹᱨᱤᱧ ᱫᱩᱲᱩᱵᱮᱭᱟ, ᱴᱷᱤᱠ ᱜᱮᱭᱟ, ᱤᱧ ᱮᱱᱮ ᱦᱤᱞᱳᱜ ᱤᱧ ᱛᱟᱦᱮᱸᱭᱮᱱᱟ, ᱞᱮᱠᱤᱱ ᱢᱮᱱ ᱛᱮᱦᱮᱧ ᱫᱚ ᱵᱟᱝᱟ, ᱜᱟᱯᱟ, ᱜᱟᱯᱟ ᱫᱚ ᱵᱟᱝᱟ, ᱢᱮᱭᱟᱝ, ᱢᱮᱭᱟᱝ ᱫᱚ ᱵᱟᱝᱟ, ᱨᱚᱵᱤᱵᱟᱨ᱾ ᱚᱱᱠᱟ ᱫᱚ ᱵᱟᱭ ᱜᱟᱱᱚᱜᱼᱟ᱾ ᱤᱧ ᱥᱮᱴᱮᱨ ᱮᱱᱟᱹᱧ ᱢᱟᱱᱮ ᱫᱩᱲᱩᱵ ᱫᱚᱨᱠᱟᱨ᱾ ᱤᱧ ᱫᱚ ᱩᱱᱟᱹᱜ ᱫᱤᱱ ᱫᱚ ᱥᱚᱵᱩᱨ ᱫᱚ ᱵᱟᱹᱧ ᱥᱚᱵᱩᱨᱟ᱾ ᱤᱱᱟᱹ ᱫᱚᱧ ᱞᱟᱹᱭ ᱟᱯᱮ ᱠᱟᱱᱟ᱾ ᱚᱱᱟ ᱠᱷᱟᱹᱛᱤᱨ ᱛᱮ ᱞᱟᱦᱟ ᱨᱤᱧ ᱢᱮᱱᱮᱜᱼᱟ ᱡᱮ ᱤᱧ ᱟᱯᱮ ᱠᱟᱛᱷᱟ ᱤᱢᱟᱹᱧ ᱯᱮ, ᱤᱧ ᱚᱠᱟ ᱦᱤᱞᱳᱜ ᱤᱧ ᱥᱮᱴᱮᱨᱚᱜᱼᱟ, ᱮᱱᱠᱷᱟᱱ ᱟᱯᱮᱭᱟᱜ ᱴᱟᱭᱤᱢ ᱛᱤᱧ ᱥᱮᱴᱮᱨᱚᱜᱼᱟ᱾ ᱪᱮᱠᱟᱛᱮ ᱤᱧᱟᱹᱜ ᱴᱟᱭᱤᱢ ᱛᱮᱫᱚ ᱵᱟᱭ ᱦᱩᱭᱩᱜᱼᱟ, ᱵᱟᱭ ᱜᱟᱱᱚᱜᱼᱟ, ᱤᱧ ᱵᱟᱲᱟᱭᱟᱹᱧ᱾ ᱤᱧ ᱡᱚᱠᱷᱚᱱᱤᱧ ᱢᱮᱱᱟ ᱫᱩᱲᱩᱵ, ᱩᱱ ᱥᱚᱢᱚᱭ ᱫᱚ ᱵᱟᱭ ᱜᱟᱱᱚᱜᱼᱟ᱾ ᱚᱱᱟ ᱠᱷᱟᱹᱛᱤᱨ ᱛᱮ ᱟᱯᱮ ᱴᱷᱮᱱ ᱠᱷᱚᱱ ᱠᱟᱛᱷᱟᱧ ᱧᱟᱢ ᱠᱟᱱᱟ ᱡᱮ ᱚᱠᱟ ᱦᱤᱞᱳᱜ ᱫᱩᱲᱩᱵ ᱦᱩᱭᱩᱜᱼᱟ ᱢᱮᱱᱛᱮ, ᱥᱮ ᱚᱠᱟ ᱦᱤᱞᱳᱜ ᱜᱟᱞᱢᱟᱨᱟᱣ ᱵᱚᱱ ᱜᱟᱞᱢᱟᱨᱟᱣᱟ ᱢᱮᱱᱛᱮ, ᱱᱚᱣᱟᱧ ᱠᱷᱚᱡᱚᱜ ᱠᱟᱱᱟ᱾ ᱤᱧ ᱢᱟ ᱡᱟᱦᱟᱱᱟᱜ ᱵᱟᱹᱲᱛᱤ ᱢᱟ ᱵᱟᱹᱧ ᱢᱮᱱᱮᱜᱼᱟ᱾ ᱦᱳᱭ, ᱟᱫᱚ ᱱᱚᱜᱼᱚᱭ ᱰᱮᱴ ᱦᱚᱸ ᱵᱟᱵᱤᱱ ᱥᱚᱵᱚᱨ ᱫᱟᱲᱮᱭᱟᱜ ᱠᱟᱱᱟ, ᱩᱱᱟᱹᱜ ᱫᱤᱱ ᱫᱚᱵᱤᱱ ᱛᱟᱦᱮᱸᱭᱮᱱᱟ ᱟᱨ ᱰᱮᱴ ᱦᱚᱸ ᱱᱟᱥᱮᱱᱟᱜ ᱵᱟᱵᱤᱱ ᱥᱚᱵᱚᱨ ᱫᱟᱲᱮᱭᱟᱜ ᱠᱟᱱᱟ᱾ ᱟᱨ ᱚᱠᱚᱭ ᱠᱚ ᱪᱮᱫ ᱞᱮᱠᱟ ᱤᱭᱟᱹ ᱨᱮᱠᱚ ᱛᱟᱦᱮᱱ ᱠᱟᱱᱟ, ᱚᱱᱟ ᱵᱟᱵᱤᱱ ᱧᱮᱞᱮᱜᱼᱟ᱾ ᱟᱹᱵᱤᱱᱟᱜ ᱫᱚ ᱟᱹᱵᱤᱱᱟᱜ ᱚᱠᱛᱚ ᱜᱮᱵᱤᱱ ᱧᱮᱞ ᱡᱚᱝ ᱠᱟᱱᱟ᱾ ᱟᱨ ᱱᱚᱜᱼᱚ ᱱᱚᱝᱠᱟ ᱦᱟᱱᱟ ᱱᱟᱣᱟ ᱠᱟᱛᱷᱟ ᱵᱤᱱ ᱞᱟᱹᱭᱮᱜᱼᱟ, ᱛᱟᱵᱚᱱ ᱨᱚᱲᱮᱜᱼᱟ ᱵᱚᱱ᱾ ᱟᱫᱚ ᱱᱚᱣᱟ ᱜᱮ ᱵᱟᱝᱟ, ᱥᱟᱝᱠᱮᱛ ᱛᱟᱞᱟ ᱵᱩᱡᱷᱟᱹᱣᱮᱜᱼᱟ, ᱟᱹᱵᱤᱱ ᱜᱟᱞᱟᱛ ᱵᱤᱱ ᱵᱩᱡᱷᱟᱹᱣᱮᱜᱼᱟ ᱱᱚᱣᱟ᱾ ᱦᱟᱱᱟ ᱱᱟᱣᱟ ᱠᱟᱛᱷᱟ ᱞᱤᱧ ᱨᱚᱲᱮᱜᱼᱟ, ᱞᱮᱠᱤᱱ ᱱᱩᱱᱟᱹᱜ 1 ᱥᱟᱞ ᱞᱤᱧ ᱥᱩᱨᱩᱨ ᱠᱮᱜᱼᱟ, ᱱᱚᱣᱟ ᱫᱚ ᱵᱟᱹᱵᱤᱱ ᱧᱮᱞ ᱧᱟᱢᱮᱜᱼᱟ ᱥᱮ? ᱪᱤᱠᱟ ᱵᱤᱱ ᱧᱮᱞ ᱧᱟᱢᱟ? ᱟᱹᱞᱤᱧ ᱡᱚᱠᱷᱚᱱ ᱟᱹᱵᱤᱱ ᱜᱮ ᱠᱟᱛᱷᱟ ᱵᱤᱱ ᱮᱢᱟᱜ ᱞᱤᱧᱟ ᱛᱟᱦᱮᱸᱫ ᱡᱮ ᱱᱚᱣᱟ ᱡᱤᱱᱤᱥ ᱦᱩᱭᱩᱜᱼᱟ, ᱟᱨ ᱵᱤᱪᱟᱹᱨ ᱠᱚ ᱫᱩᱲᱩᱵ ᱜᱮᱭᱟ, ᱟᱨ ᱥᱚᱢᱟᱫᱷᱟᱱ ᱦᱩᱭᱩᱜ ᱜᱮᱭᱟ, ᱟᱨ ᱵᱤᱪᱟᱹᱨ ᱛᱟᱞᱟ ᱛᱮᱜᱮ ᱵᱚᱱ ᱥᱚᱞᱦᱮᱭᱟ ᱢᱮᱱᱛᱮ ᱱᱚᱣᱟ ᱡᱤᱱᱤᱥ ᱵᱤᱱ ᱢᱮᱛᱟᱜ ᱞᱤᱧᱟ᱾ ᱞᱮᱠᱤᱱ 1 ᱥᱟᱞ ᱞᱤᱧ ᱥᱩᱵᱩᱨ ᱠᱮᱜᱼᱟ ᱥᱮ ᱟᱹᱵᱤᱱᱟᱜ ᱠᱟᱛᱷᱟ? ᱥᱩᱵᱩᱨ ᱫᱚ ᱥᱩᱵᱩᱨ ᱮᱱ ᱜᱮᱭᱟ᱾ ᱫᱚᱦᱲᱟ ᱵᱟᱨ ᱦᱚᱸᱞᱤᱧ ᱥᱩᱵᱩᱨᱮᱜᱼᱟ᱾ ᱫᱚᱦᱲᱟ ᱵᱟᱨ ᱦᱚᱸ ᱠᱟᱛᱷᱟ ᱵᱤᱱ ᱮᱢᱟᱜ ᱞᱤᱧᱟ ᱱᱚᱣᱟ ᱡᱤᱱᱤᱥ᱾ ᱟᱫᱚ ᱩᱱ ᱥᱚᱢᱚᱭ ᱨᱮᱜᱮ ᱞᱤᱧ ᱢᱮᱛᱟᱜ ᱵᱤᱱᱟ, ᱱᱤᱭᱟᱹ ᱵᱟᱨ ᱫᱚ ᱩᱱᱟᱹᱜ ᱫᱤᱱ ᱫᱚ ᱵᱟᱹᱧ ᱥᱩᱵᱩᱨᱟ᱾ ᱪᱮᱠᱟᱛᱮ ᱤᱧ ᱪᱤᱴᱷᱤᱧ ᱵᱷᱮᱡᱟ ᱠᱮᱜᱼᱟ, ᱢᱟᱱᱮ ᱱᱤᱭᱟᱹ ᱨᱮᱦᱚᱸ ᱠᱚ ᱢᱤᱛᱟᱹᱧ ᱠᱟᱱᱟ, ᱱᱤᱭᱟᱹ ᱦᱤᱞᱳᱜ ᱦᱤᱡᱩᱜ ᱢᱮ, ᱱᱚᱣᱟ ᱡᱟᱭᱜᱟ ᱨᱮᱵᱚᱱ ᱜᱟᱯᱟᱞ ᱢᱟᱨᱟᱜᱼᱟ, ᱤᱥᱠᱮ ᱵᱟᱫ ᱟᱯᱮᱭᱤᱡ ᱢᱟᱹᱡᱷᱤ ᱵᱚᱱ ᱵᱮᱱᱟᱣᱮᱭᱟ, ᱱᱤᱭᱟᱹ ᱦᱤᱞᱳᱜ ᱫᱩᱯᱲᱩᱵ ᱫᱚᱦᱚᱭ ᱢᱮ ᱢᱮᱱᱛᱮ᱾ ᱱᱚᱣᱟ ᱦᱚᱸᱛᱚ ᱵᱟᱯᱮ ᱢᱤᱛᱟᱹᱧ ᱠᱟᱱᱟ᱾ ᱟᱫᱚ ᱢᱮᱱ ᱢᱟᱞᱮ ᱢᱮᱱᱮᱫ ᱜᱮᱭᱟ, ᱟᱫᱚ ᱟᱞᱮ ᱡᱩᱫᱤ ᱞᱤᱢᱤᱴ ᱨᱮ ᱟᱹᱵᱤᱱ ᱞᱤᱧ ᱛᱟᱦᱮᱸ ᱞᱮ ᱢᱮᱛᱟ ᱵᱤᱱ ᱠᱟᱱᱟ, ᱮᱱᱠᱷᱟᱱ ᱟᱹᱵᱤᱱ ᱢᱟ ᱞᱟᱭᱤᱱ ᱜᱮᱵᱤᱱ ᱯᱟᱨ ᱤᱫᱤᱭᱮᱫᱼᱟ, ᱞᱟᱭᱤᱱ ᱜᱮᱵᱤᱱ ᱯᱟᱨ ᱤᱫᱤᱭᱮᱫᱼᱟ, ᱚᱠᱟ ᱞᱮᱠᱟᱨᱮ ᱠᱟᱛᱷᱟ ᱡᱮ ᱚᱱᱠᱟᱱ ᱜᱮᱵᱤᱱ ᱯᱟᱱᱛᱮ ᱤᱫᱤᱭᱮᱫᱼᱟ᱾ ᱯᱟᱨᱮᱜᱼᱟ᱾ ᱤᱥᱠᱟ ᱢᱚᱛᱞᱚᱵ ᱚᱠᱚᱭ ᱦᱚᱸ ᱟᱨᱦᱚᱸ ᱟᱯᱮ ᱠᱚᱫᱚ ᱞᱟᱭᱤᱱ ᱫᱚ ᱵᱟᱯᱮ ᱯᱟᱨᱮᱜᱼᱟ᱾ ᱟᱪᱪᱷᱟ, ᱤᱧ ᱜᱤᱧ ᱯᱟᱨ ᱠᱮᱜᱼᱟ᱾ ᱤᱥᱠᱟ ᱢᱚᱛᱞᱚᱵ ᱤᱧ ᱫᱚ ᱱᱚᱣᱟ ᱫᱤᱥᱚᱢ ᱨᱤᱱᱤᱡ, ᱫᱩᱱᱤᱭᱟᱹ ᱨᱤᱱᱤᱡ, ᱥᱟᱱᱛᱟᱲ ᱥᱚᱢᱟᱡᱽ ᱨᱤᱱᱤᱡ ᱢᱤᱫᱴᱤᱡ ᱵᱟᱹᱭᱨᱤ ᱥᱮ ᱠᱨᱤᱢᱤᱱᱟᱞ ᱠᱟᱹᱱᱟᱹᱧ, ᱥᱮ ᱟᱹᱰᱤ ᱢᱟᱨᱟᱝ, ᱢᱟᱱᱮ, ᱠᱷᱟᱨᱟᱯ ᱦᱚᱲ ᱠᱟᱹᱱᱟᱹᱧ ᱤᱧ ᱫᱚ᱾ ᱵᱟᱝ, ᱠᱷᱟᱨᱟᱯ ᱦᱚᱲ ᱫᱚ ᱵᱟᱝ᱾ ᱧᱮᱞ ᱵᱤᱱ, ᱟᱹᱵᱤᱱ ᱡᱮ ᱧᱟᱢ ᱠᱟᱱ ᱛᱮ ᱠᱷᱟᱨᱟᱯ ᱤᱧ, ᱱᱚᱣᱟ ᱵᱟᱨ ᱵᱟᱨ ᱜᱮ ᱵᱷᱤᱰᱤᱭᱳ ᱨᱤᱧ ᱨᱚᱲᱮᱜᱼᱟ, ᱵᱤᱪᱟᱹᱨ ᱫᱚᱨᱠᱟᱨ, ᱵᱤᱪᱟᱹᱨ ᱫᱚᱨᱠᱟᱨ, ᱵᱤᱪᱟᱹᱨ ᱫᱚᱨᱠᱟᱨ᱾ ᱱᱚᱜᱼᱚ ᱱᱟ ᱠᱷᱟᱹᱛᱤᱨ ᱛᱮ ᱤᱧ ᱟᱹᱰᱤ ᱢᱟᱨᱟᱝ ᱠᱷᱟᱨᱟᱯ ᱤᱧ ᱚᱰᱚᱠ ᱮᱱᱟ᱾ ᱥᱟᱹᱨᱤ ᱜᱮ, ᱡᱩᱫᱤ ᱦᱩᱱᱟᱹᱝ ᱛᱮᱦᱮᱧ ᱵᱤᱪᱟᱹᱨ ᱠᱟᱛᱷᱟ ᱵᱟᱹᱧ ᱢᱮᱱ ᱠᱮᱭᱟ ᱦᱩᱱᱟᱹᱝ, ᱤᱧ ᱦᱚᱸ ᱮᱴᱟᱜ ᱠᱩᱲᱤ ᱞᱮᱠᱟ ᱦᱩᱱᱟᱹᱝ ᱢᱚᱡᱽ ᱢᱚᱥᱛᱤᱭᱟᱹᱧ, ᱮᱴᱟᱜ ᱠᱚᱲᱟ ᱥᱟᱞᱟᱜ ᱦᱟᱡᱟᱨ ᱦᱟᱡᱟᱨ ᱡᱟᱦᱟᱸ ᱞᱮᱠᱟ ᱤᱧ ᱡᱟᱶᱟᱭ ᱤᱥᱛᱮᱢᱟᱞ ᱦᱚᱪᱚ ᱠᱤᱫᱤᱧᱟ, ᱚᱱᱠᱟ ᱜᱮ ᱮᱴᱟᱜ ᱠᱚᱲᱟ ᱥᱟᱞᱟᱜ ᱦᱟᱡᱟᱨ ᱦᱟᱡᱟᱨ ᱤᱧ ᱫᱟᱬᱟ᱾ ᱵᱟᱦ, ᱱᱚᱜᱼᱚᱭ ᱱᱚᱣᱟ ᱜᱮ ᱥᱟᱱᱛᱟᱲ ᱥᱚᱢᱟᱡᱽ ᱫᱚ ᱥᱟᱹᱨᱤ ᱜᱮ᱾ ᱱᱤᱛᱚᱜ ᱤᱧ ᱯᱟᱹᱛᱭᱟᱹᱣ ᱮᱱᱟ ᱟᱹᱵᱤᱱᱟᱜ ᱠᱟᱛᱷᱟ ᱨᱮ ᱫᱚᱢ ᱦᱮᱱᱟᱜᱼᱟ, ᱡᱮ ᱵᱟᱝᱟ, ᱠᱩᱲᱤ ᱫᱚ ᱨᱮᱸᱰᱤ ᱛᱮ ᱠᱷᱟᱹᱱᱡᱤ ᱛᱮ ᱵᱟᱵᱟᱞ ᱵᱟᱪᱠᱟᱨᱚᱜ ᱛᱮ ᱵᱟᱥ, इससे अलावा कुछ नहीं मिलने वाला है इस संताल समाज में। बहुत रो लिया हम, बहुत बोल लिया। हम तो सभी तो हो गया बेटा, अभी रंडी है, बाबाल है, बच्चा है, बिचार, बिचार, बिचार करते थे साला। सारा समाज के रखा है मेरे को। साला क्या चीज के लिए हम वीडियो बना रहे हैं? बिचार के लिए ना। बिचार करने को वीडियो बनाया, जेल में नहीं बनाया। ᱵᱟᱝ, ᱟᱫᱚ ᱵᱷᱤᱰᱤᱭᱳ ᱛᱟᱞᱟᱛᱮ ᱡᱟᱦᱟᱸ ᱠᱟᱛᱷᱟ ᱵᱮᱱ ᱨᱚᱲ ᱠᱟᱱᱟ, ᱚᱱᱟ ᱛᱟᱞᱟᱛᱮ ᱥᱚᱢᱟᱫᱷᱟᱱᱚᱜ ᱠᱟᱱᱟ ᱠᱤ? ᱦᱮᱸ? ᱥᱟᱞᱟ ᱫᱤᱱ ᱜᱮ ᱤᱧ ᱫᱚ ᱢᱮᱱᱟ, ᱱᱚᱝᱠᱟᱧ ᱠᱟᱹᱢᱤᱭᱟ ᱡᱮ ᱫᱤᱥᱚᱢ ᱨᱮ ᱩᱭᱦᱟᱹᱨ ᱵᱟᱠᱚ ᱩᱭᱦᱟᱹᱨ ᱜᱚᱫ ᱠᱟᱜᱼᱟ᱾ ᱟᱫᱚ ᱚᱱᱟ ᱫᱚ ᱫᱤᱥᱚᱢ ᱦᱚᱲ ᱛᱟᱞᱟᱨᱮ, ᱚᱱᱟ ᱟᱠᱷᱲᱟ ᱛᱟᱞᱟᱨᱮ ᱠᱟᱛᱷᱟ ᱚᱰᱚᱠᱚᱜᱼᱟ, ᱛᱚᱵᱮ ᱛᱚᱠᱚ ᱵᱩᱡᱷᱟᱹᱣ ᱦᱚᱪᱚ ᱠᱚᱣᱟ ᱵᱤᱱ᱾ ᱟᱨ ᱚᱱᱟ ᱵᱷᱤᱰᱤᱭᱳ ᱛᱟᱞᱟᱛᱮ ᱠᱟᱛᱷᱟ ᱫᱚ ᱛᱤᱥ ᱦᱚᱸ ᱵᱟᱭ ᱥᱚᱢᱟᱫᱷᱟᱱᱚᱜᱼᱟ, ᱵᱩᱡᱷᱟᱹᱣ ᱠᱮᱫᱟ ᱵᱤᱱ? ᱛᱤᱱᱟᱹᱜ ᱵᱷᱤᱰᱤᱭᱳ ᱵᱮᱱᱟᱣ ᱛᱮᱜᱮ ᱟᱯᱮ ᱯᱮ ᱴᱷᱤᱠᱟᱹ ᱠᱮᱭᱟ᱾ ᱤᱧ ᱵᱷᱤᱰᱤᱭᱳ ᱦᱩᱱᱟᱹᱝ ᱵᱟᱹᱧ ᱰᱟᱞᱟᱣ ᱠᱮᱭᱟ, ᱪᱤᱠᱟᱹ ᱯᱮ ᱴᱷᱤᱠᱟᱹᱭᱟ ᱦᱩᱱᱟᱹᱝ? ᱟᱫᱚ ᱴᱷᱤᱠᱟᱹ ᱢᱟ ᱴᱷᱤᱠᱟᱹᱭᱮᱱ ᱜᱮᱭᱟ᱾ ᱟᱫᱚ ᱴᱷᱤᱠᱟᱹ ᱢᱟ ᱴᱷᱤᱠᱟᱹᱭᱮᱱ ᱜᱮᱭᱟ, ᱟᱫᱚ ᱚᱱᱟ ᱥᱚᱢᱟᱫᱷᱟᱱ ᱛᱟᱞᱟᱛᱮ ᱢᱟ ᱵᱟᱹᱵᱤᱱ ᱟᱹᱜᱩᱭᱮᱫᱼᱟ ᱥᱮ᱾ ᱟᱹᱵᱤᱱ ᱵᱤᱱ ᱢᱮᱱᱮᱫᱼᱟ, ᱢᱟᱹᱡᱷᱤ ᱯᱟᱨᱜᱟᱱᱟ ᱵᱟᱹᱧ ᱛᱤᱨᱩᱵ ᱦᱚᱪᱚ ᱠᱚᱣᱟ, ᱵᱟᱹᱧ ᱚᱯᱚᱢᱟᱱ ᱠᱚᱣᱟ, ᱟᱨᱦᱚᱸ ᱚᱯᱚᱢᱟᱱ ᱞᱮᱠᱟᱱ ᱠᱟᱛᱷᱟ ᱵᱤᱱ ᱞᱟᱹᱭ ᱠᱮᱜᱼᱟ, ᱟᱨᱦᱚᱸ ᱱᱚᱜᱼᱚᱭ ᱡᱮ ᱢᱟᱹᱡᱷᱤ ᱵᱟᱝ, ᱪᱮᱫ, ᱟᱠᱚ ᱢᱟᱲᱟᱝ ᱨᱮ ᱞᱤᱢᱤᱴ ᱠᱷᱚᱱ ᱠᱚ ᱵᱟᱦᱨᱮ ᱟᱠᱟᱱᱟ᱾ ᱡᱚᱠᱷᱚᱱ ᱤᱧ ᱦᱟᱹᱱᱤ ᱢᱟᱹᱡᱷᱤ, ᱱᱟᱭ ᱢᱟᱹᱡᱷᱤ ᱴᱷᱮᱱ, ᱢᱟᱱᱮ, ᱴᱟᱺᱰᱤ ᱴᱤᱠᱚᱨᱤᱧ ᱛᱟᱦᱮᱸ ᱟᱹᱪᱩᱨ ᱮᱱᱟ, ᱚᱱᱟ ᱫᱚ ᱵᱟᱯᱮ ᱧᱮᱞ ᱧᱟᱢᱮᱜᱼᱟ ᱥᱮ? ᱜᱚᱴᱟᱧ ᱨᱟᱜ ᱟᱹᱪᱩᱨ ᱠᱮᱫ ᱜᱮ ᱤᱧᱟᱹᱜ ᱵᱤᱪᱟᱹᱨ ᱫᱩᱲᱩᱵ ᱛᱮ ᱢᱮᱱᱛᱮ ᱟᱹᱛᱩ ᱢᱟᱹᱡᱷᱤ ᱴᱷᱮᱱ, ᱡᱮ ᱠᱚᱸᱰᱮ ᱦᱟᱸᱥᱫᱟ ᱢᱟᱹᱡᱷᱤ ᱴᱷᱮᱱᱤᱧ ᱨᱟᱜ ᱠᱮᱜᱼᱟ᱾ ᱠᱚᱸᱰᱮ ᱦᱟᱸᱥᱫᱟ ᱢᱟᱹᱡᱷᱤ ᱢᱟ ᱵᱟᱹᱧ ᱧᱟᱢ ᱞᱮᱫᱮᱭᱟ, ᱞᱮᱠᱤᱱ ᱚᱱᱟ ᱥᱩᱨ ᱵᱟᱲᱜᱮ ᱨᱮᱱ ᱦᱚᱲᱤᱧ ᱢᱮᱛᱟᱫ ᱠᱚᱣᱟ ᱛᱟᱦᱮᱸᱫ ᱡᱮ ᱵᱤᱪᱟᱹᱨ ᱫᱩᱲᱩᱵ ᱟᱵᱚᱱ ᱢᱮᱱᱛᱮ᱾ ᱞᱮᱠᱤᱱ ᱪᱤᱠᱟᱹᱭᱟᱢ, ᱠᱚᱲᱟ ᱜᱤᱫᱽᱨᱟᱹ ᱢᱟ ᱤᱥᱛᱮᱢᱟᱞ ᱜᱮᱯᱮ ᱢᱮᱱᱟ ᱥᱮ, ᱤᱧ ᱥᱟᱞᱟᱜ ᱜᱤᱛᱤᱡ ᱢᱮ, ᱤᱧᱤᱧ ᱡᱟᱣᱨᱟ ᱦᱚᱪᱚ ᱠᱚᱣᱟ, ᱤᱧ ᱥᱟᱞᱟᱜ ᱫᱩᱲᱩᱵ ᱢᱮ, ᱤᱧᱤᱧ ᱡᱟᱣᱨᱟ ᱦᱚᱪᱚ ᱠᱚᱣᱟ, ᱱᱤᱭᱟᱹ ᱜᱮᱛᱚ ᱯᱮ ᱢᱮᱱᱟ᱾ ᱟᱨᱮ ᱵᱟᱵᱟ, ᱱᱚᱣᱟ ᱠᱚᱵᱤᱱ ᱯᱟᱨᱚᱢ ᱟᱹᱜᱩ ᱟᱠᱟᱫᱼᱟ ᱡᱮ ᱟᱯᱮ ᱥᱟᱞᱟᱜ ᱜᱤᱛᱤᱡ ᱜᱤᱛᱤᱡ ᱛᱮ ᱛᱤᱱᱟᱹᱜ ᱡᱷᱟᱹᱞ ᱤᱧ ᱥᱮᱴᱮᱨ ᱮᱱᱟ? ᱧᱮᱞ ᱵᱤᱱ, ᱚᱠᱚᱭ ᱚᱠᱟ ᱠᱟᱛᱷᱟᱭ ᱢᱮᱱ ᱟᱠᱟᱫᱼᱟ ᱟᱨ ᱚᱠᱚᱭ ᱪᱮᱫ ᱠᱟᱛᱷᱟ ᱵᱤᱱ ᱢᱮᱛᱟᱭ ᱠᱟᱱᱟ, ᱴᱷᱤᱠᱟᱹᱭᱟ ᱵᱤᱱ? ᱱᱚᱜᱼᱚ ᱱᱚᱣᱟ ᱜᱮ ᱟᱹᱵᱤᱱᱟᱜ ᱢᱟᱱᱮ ᱞᱤᱢᱤᱴ ᱟᱨ ᱞᱟᱭᱤᱱ ᱵᱤᱱ ᱯᱟᱨᱮᱜᱼᱟ, ᱵᱩᱡᱷᱟᱹᱣᱮᱫ ᱢᱮ? ᱟᱹᱵᱤᱱᱟᱜ ᱟᱯᱮ, ᱟᱹᱵᱤᱱ ᱫᱚ ᱵᱟᱹᱞᱤᱧ ᱢᱮᱱ ᱟᱠᱟᱫ ᱵᱤᱱᱟ, ᱟᱯᱮ ᱞᱤᱧ ᱢᱮᱱ ᱟᱠᱟᱫ, ᱟᱯᱮ ᱟᱨ ᱟᱹᱵᱤᱱ ᱨᱮ ᱛᱤᱱᱟᱹᱜ ᱯᱷᱟᱨᱟᱠ ᱵᱟᱲᱟᱭ ᱜᱮᱭᱟ ᱵᱤᱱ, ᱟᱨ ᱟᱢ ᱨᱮ, ᱟᱯᱮ, ᱟᱹᱵᱤᱱ ᱟᱨ ᱟᱢ ᱨᱮ ᱛᱤᱱᱟᱹᱜ ᱯᱷᱟᱨᱟᱠ ᱜᱮᱭᱟ ᱵᱟᱲᱟᱭ ᱜᱮᱭᱟ ᱵᱤᱱ᱾ ᱟᱫᱚ ᱟᱯᱮ ᱢᱮᱱ ᱞᱮᱠᱷᱟᱱ ᱫᱚ ᱡᱟᱦᱟᱸᱭ ᱥᱳᱥᱟᱞ ᱢᱤᱰᱤᱭᱟ ᱨᱮ ᱠᱟᱹᱢᱤ ᱠᱟᱱᱟ, ᱡᱚᱛᱚ ᱚᱱᱟ ᱠᱟᱛᱷᱟ ᱠᱚ ᱢᱮᱱ ᱟᱠᱟᱫ ᱵᱤᱱᱟ, ᱚᱱᱟ ᱠᱟᱛᱷᱟ ᱵᱤᱱ ᱞᱟᱹᱭᱮᱫᱼᱟ᱾ ᱦᱳᱭ, ᱡᱚᱛᱚ ᱠᱚ ᱢᱮᱱᱮᱫ ᱜᱮᱭᱟ, ᱡᱚᱛᱚ ᱠᱚ ᱢᱮᱱᱮᱜᱼᱟ᱾ ᱮᱱᱠᱷᱟᱱ ᱟᱯᱮ, ᱟᱹᱵᱤᱱ, ᱟᱢ ᱛᱟᱞᱟᱨᱮ ᱡᱟᱦᱟᱸ ᱚᱨᱚᱠ ᱯᱷᱚᱨᱚᱠ ᱵᱤᱱ ᱢᱮᱱᱮᱜᱼᱟ, ᱡᱮ ᱵᱤᱱ ᱧᱮᱧᱟᱢᱮᱜᱼᱟ, ᱢᱮᱱᱠᱷᱟᱱ ᱱᱤᱱᱟᱹᱜ ᱯᱷᱚᱨᱚᱠ ᱵᱟᱹᱵᱤᱱ ᱴᱷᱤᱠᱟᱹ ᱫᱟᱲᱮᱭᱟᱜ ᱠᱟᱱᱟ ᱡᱮ ᱥᱳᱥᱟᱞ ᱢᱤᱰᱤᱭᱟ ᱛᱟᱞᱟᱨᱮ ᱟᱨᱦᱚᱸ ᱟᱹᱲᱛᱤ ᱵᱟᱹᱲᱛᱤ ᱠᱟᱛᱷᱟᱧ ᱢᱮᱱ ᱞᱮᱠᱷᱟᱱ ᱤᱧ ᱟᱹᱲᱡᱷᱟᱹᱣᱚᱜᱼᱟ, ᱟᱨ ᱚᱠᱟ ᱞᱮᱠᱟ ᱢᱮᱱ ᱞᱮᱠᱷᱟᱱ ᱢᱟᱹᱡᱷᱤ ᱯᱟᱨᱜᱟᱱᱟ ᱠᱚᱣᱟᱜ ᱵᱚᱦᱚᱜ ᱵᱟᱹᱧ ᱛᱤᱨᱩᱵᱟ, ᱚᱠᱟ ᱞᱮᱠᱟᱱ ᱠᱟᱛᱷᱟᱧ ᱨᱚᱲ ᱞᱮᱠᱷᱟᱱ ᱡᱟᱦᱟᱸ ᱢᱤᱨᱡᱟᱹ ᱢᱩᱨᱢᱩ ᱛᱟᱹᱠᱤᱱᱟᱜ ᱢᱟᱱᱮ ᱢᱟᱱ ᱥᱚᱱᱢᱟᱱᱤᱧ ᱫᱚᱦᱚᱭᱟ, ᱩᱱᱠᱤᱱ ᱵᱷᱤᱛᱤᱨ ᱨᱮ, ᱩᱱᱠᱤᱱ ᱛᱟᱞᱟᱨᱮ ᱟᱹᱞᱤᱧᱟᱜ ᱥᱟᱹᱜᱟᱹᱭᱤᱧ ᱵᱟᱧᱪᱟᱣ ᱫᱚᱦᱚᱭᱟ, ᱟᱹᱵᱤᱱ ᱵᱤᱱ ᱴᱷᱤᱠᱟᱹ ᱫᱟᱲᱮᱭᱟᱜ ᱠᱟᱱᱟ? ᱡᱟᱦᱟᱸ ᱞᱮᱠᱟ ᱤᱧ ᱟᱢ ᱟᱯᱮ ᱛᱟᱞᱟᱨᱮ ᱡᱟᱦᱟᱸ ᱵᱤᱱ ᱩᱨᱩᱢ ᱫᱟᱲᱮᱭᱟᱜ ᱠᱟᱱᱟ, ᱚᱱᱟ ᱨᱮᱭᱟᱜ ᱛᱚᱯᱷᱟᱛ ᱛᱮᱫ, ᱚᱱᱟ ᱨᱮᱭᱟᱜ ᱜᱩᱱ ᱛᱮᱫ, ᱡᱟᱦᱟᱸ ᱞᱮᱠᱟ ᱵᱤᱱ ᱴᱷᱤᱠᱟᱹᱭᱮᱫᱼᱟ᱾ ᱟᱫᱚ ᱱᱚᱝᱠᱟ ᱡᱩᱫᱤ ᱡᱚᱛᱚᱣᱟᱜ ᱵᱤᱱ ᱴᱷᱤᱠᱟᱹ ᱠᱮᱭᱟ ᱥᱮ, ᱟᱹᱰᱤ ᱱᱟᱯᱟᱭᱚᱜᱼᱟ᱾ ᱟᱫᱚ ᱱᱚᱜᱼᱚᱭ ᱟᱹᱵᱤᱱ ᱠᱟᱛᱷᱟ ᱡᱚᱠᱷᱚᱱ ᱥᱚᱢᱟᱫᱷᱟᱱᱚᱜ ᱞᱮᱠᱟ ᱵᱩᱡᱷᱟᱹᱣ ᱜᱚᱫᱚᱜ ᱠᱷᱟᱱ, ᱟᱨᱦᱚᱸ ᱠᱟᱛᱷᱟ ᱵᱤᱱ ᱠᱟᱹᱴᱤᱡ ᱵᱤᱱ ᱩᱴᱠᱟᱹᱣ ᱧᱚᱜ ᱠᱟᱜ ᱠᱟᱱ ᱛᱟᱵᱚᱱᱟ, ᱚᱠᱟ ᱞᱮᱠᱟᱨᱮ ᱟᱹᱲᱡᱷᱟᱹᱣ ᱦᱩᱭᱩᱜᱼᱟ᱾ ᱧᱮᱞ ᱵᱤᱱ, ᱟᱵᱚ ᱥᱟᱶᱛᱟ ᱥᱚᱢᱟᱡᱽ ᱨᱮ ᱡᱚᱛᱚ ᱦᱚᱲ ᱨᱮᱱ ᱜᱮ ᱢᱤᱥᱨᱟ ᱢᱮᱱᱟᱜ ᱟᱠᱟᱫ ᱠᱚᱣᱟ, ᱮᱨᱟ ᱢᱮᱱᱟᱜ ᱟᱠᱟᱫ ᱠᱚᱣᱟ, ᱟᱭᱳ ᱢᱮᱱᱟᱜ ᱟᱠᱟᱫ ᱠᱚᱣᱟ, ᱵᱟᱹᱦᱩ ᱵᱤᱴᱤ ᱢᱮᱱᱟᱜ ᱟᱠᱟᱫ ᱠᱚᱣᱟ᱾ ᱢᱮᱱᱠᱷᱟᱱ ᱟᱞᱚᱵᱤᱱ ᱩᱭᱦᱟᱹᱨᱟ ᱡᱮ ᱠᱩᱲᱤ ᱜᱤᱫᱽᱨᱟᱹ ᱪᱮᱛᱟᱱ ᱨᱮᱫᱚ ᱱᱟᱦᱟᱪᱟᱨ ᱚᱛᱛᱟᱪᱟᱨ ᱜᱮ ᱰᱷᱮᱨ ᱟᱠᱟᱱᱟ᱾ ᱵᱟᱝᱟ, ᱟᱹᱞᱤᱧ ᱦᱚᱸ, ᱟᱹᱞᱤᱧ ᱨᱮᱱ ᱢᱤᱥᱨᱟ ᱦᱚᱸ ᱢᱮᱱᱟᱜ ᱟᱠᱟᱫ ᱜᱮᱭᱟ᱾ ᱠᱟᱛᱮ ᱞᱤᱧ ᱵᱷᱮᱡᱟ ᱠᱮᱜᱼᱟ ᱪᱤᱴᱷᱤ ᱢᱟᱹᱡᱷᱤ ᱯᱟᱨᱜᱟᱱᱟ ᱴᱷᱮᱱ, ᱞᱮᱠᱤᱱ ᱚᱱᱟ ᱫᱚ ᱵᱟᱭ ᱤᱭᱟᱹᱜ ᱠᱟᱱᱟ᱾ ᱤᱧ ᱢᱟᱭᱟᱝ ᱛᱤᱧ ᱚᱞᱟ, ᱛᱚᱵᱮ ᱡᱟᱹᱱᱤᱡ ᱜᱮ ᱪᱤᱴᱷᱤ ᱫᱚ ᱥᱮᱴᱮᱨᱚᱜᱼᱟ ᱢᱟᱹᱡᱷᱤ ᱯᱟᱨᱜᱟᱱᱟ ᱴᱷᱮᱱ᱾ ᱪᱮ ᱤᱧᱤᱧ ᱜᱩᱡᱩᱜᱼᱟ, ᱛᱚᱵᱮ ᱡᱟᱹᱱᱤᱡ ᱱᱚᱣᱟ ᱡᱤᱱᱤᱥ ᱫᱚ ᱯᱷᱟᱭᱥᱟᱞᱟᱜᱼᱟ ᱡᱮ ᱵᱟᱝᱟ, ᱚᱠᱟ ᱥᱟᱹᱨᱤ, ᱚᱠᱟ ᱜᱟᱞᱟᱛ ᱠᱟᱱᱟ ᱢᱮᱱᱛᱮ᱾ ᱢᱟᱱᱮ, ᱤᱧ ᱫᱚ ᱢᱟᱹᱡᱷᱤ ᱯᱟᱨᱜᱟᱱᱟ ᱴᱷᱮᱱ ᱫᱚ ᱵᱟᱹᱧ ᱠᱷᱚᱡᱚᱜ ᱠᱟᱱᱟ ᱥᱮ᱾ ᱢᱤᱫ ᱮᱛᱚᱦᱚᱵ ᱛᱚᱨᱟ ᱠᱷᱚᱱ ᱫᱚ ᱤᱧ ᱫᱚ ᱥᱳᱥᱟᱞ ᱢᱤᱰᱤᱭᱟ ᱨᱮᱜᱮᱧ ᱦᱮᱡ ᱟᱠᱟᱱᱟ᱾ ᱤᱧ ᱢᱟ ᱥᱳᱥᱟᱞ ᱢᱤᱰᱤᱭᱟ ᱨᱤᱱᱤᱡ ᱟᱹᱰᱤ ᱢᱟᱨᱟᱝ ᱯᱷᱮᱢᱟᱥ ᱦᱚᱲ ᱠᱟᱹᱱᱟᱹᱧ ᱥᱮ᱾ ᱤᱧ ᱢᱟ ᱥᱳᱥᱟᱞ ᱢᱤᱰᱤᱭᱟ ᱨᱮᱜᱮ ᱤᱧ ᱢᱟ ᱮᱛᱚᱦᱚᱵ ᱠᱷᱚᱱᱤᱧ ᱨᱚᱲ ᱟᱠᱟᱫᱼᱟ ᱥᱮ᱾ ᱤᱧ ᱡᱟᱦᱟᱸ ᱜᱮ ᱤᱧᱟᱹᱜ ᱮᱛᱚᱦᱚᱵ ᱠᱟᱹᱦᱱᱤ ᱠᱟᱱᱟ, ᱮᱛᱚᱦᱚᱵ ᱦᱚᱨ ᱠᱟᱱᱟ, ᱟᱹᱛᱩ ᱠᱷᱚᱱ ᱮᱦᱚᱵ ᱟᱠᱟᱱ, ᱡᱚᱱᱰᱨᱟ ᱜᱚᱰᱟ ᱟᱹᱛᱩ ᱠᱷᱚᱱ᱾ ᱟᱫᱚ ᱱᱚᱣᱟ ᱪᱮᱫᱟᱜ ᱵᱟᱹᱵᱤᱱ ᱵᱩᱡᱷᱟᱹᱣ ᱫᱟᱲᱮᱭᱟᱜ ᱠᱟᱱᱟ? ᱟᱹᱞᱤᱧ ᱱᱤᱛᱚᱜ ᱦᱚᱸᱞᱤᱧ ᱢᱮᱛᱟ ᱵᱤᱱ ᱠᱟᱱᱟ, ᱩᱱᱟᱹᱜ ᱠᱟᱛᱷᱟ ᱵᱟᱝ ᱞᱟᱦᱟ ᱠᱟᱛᱮ ᱟᱹᱵᱤᱱ ᱛᱤᱱᱟᱹᱜ ᱜᱟᱱ ᱱᱤᱛᱚᱜ ᱚᱠᱚᱭ ᱥᱟᱞᱟᱜ ᱜᱟᱞᱢᱟᱨᱟᱣ ᱰᱮᱴ ᱵᱤᱱ ᱯᱷᱤᱠᱥ ᱮᱜᱼᱟ, ᱯᱩᱨᱟᱹ ᱯᱷᱤᱠᱥ ᱵᱤᱱ᱾ ᱟᱹᱞᱤᱧ ᱞᱤᱧ ᱥᱮᱴᱮᱨᱚᱜ ᱠᱟᱱᱟ, ᱟᱨ ᱵᱟᱹᱞᱤᱧ ᱥᱮᱴᱮᱨᱚᱜᱼᱟ, ᱩᱱ ᱥᱚᱢᱚᱭ ᱧᱮᱞ ᱞᱤᱧ ᱵᱤᱱ᱾ ᱟᱫᱚ ᱧᱮᱞ ᱵᱤᱱᱟᱞᱤᱧ, ᱪᱤᱠᱟᱹ ᱛᱮᱞᱤᱧ ᱧᱮᱞ ᱵᱤᱱᱟ? ᱟᱫᱚ ᱟᱹᱵᱤᱱ ᱢᱟ ᱦᱟᱸᱜ ᱚᱱᱛᱮ ᱠᱷᱚᱱ ᱱᱟᱥᱮᱱᱟᱜ ᱢᱟᱹᱡᱷᱤ ᱵᱟᱵᱟ ᱥᱟᱞᱟᱜ ᱦᱚᱸ ᱜᱟᱞᱢᱟᱨᱟᱣ ᱨᱮᱱᱟᱜ ᱵᱟᱹᱵᱤᱱ ᱤᱭᱟᱹ ᱟᱛᱨᱮᱭᱮᱫᱼᱟ ᱛᱟᱵᱚᱱ ᱩᱭᱦᱟᱹᱨ, ᱡᱮ ᱟᱹᱞᱤᱧ ᱜᱮ ᱨᱚᱜᱚᱲ ᱵᱤᱱ ᱢᱮᱛᱟ ᱞᱤᱧᱟ, "ᱢᱟ ᱫᱩᱲᱩᱵ ᱫᱚᱦᱚᱭ ᱢᱮ, ᱢᱟ ᱫᱩᱲᱩᱵ ᱫᱚᱦᱚᱭ ᱢᱮ, ᱢᱟ ᱫᱩᱯᱲᱩᱵ ᱫᱚᱦᱚᱭ ᱢᱮ᱾" ᱟᱫᱚ ᱚᱱᱛᱮ ᱠᱷᱚᱱ ᱟᱹᱵᱤᱱ ᱦᱚᱸ ᱠᱤᱪᱷᱤ ᱢᱟᱹᱡᱷᱤ ᱵᱟᱵᱟ ᱢᱮᱛᱟᱭ ᱵᱤᱱ ᱡᱮ, "ᱢᱟ ᱢᱟᱹᱡᱷᱤ ᱵᱟᱵᱟ, ᱱᱚᱝᱠᱟ ᱱᱚᱝᱠᱟ ᱥᱳᱥᱟᱞ ᱢᱤᱰᱤᱭᱟ ᱛᱟᱞᱟᱨᱮ ᱠᱟᱛᱷᱟ ᱢᱟ ᱟᱹᱰᱤ ᱜᱟᱱᱤᱧ ᱵᱟᱹᱲᱛᱤ ᱟᱠᱟᱫᱼᱟ᱾" ᱟᱨ ᱱᱟᱥᱮᱱᱟᱜ, ᱦᱳᱭ, ᱦᱳᱭ, ᱟᱸᱡᱚᱢ ᱵᱤᱱ ᱱᱟᱥᱮᱱᱟᱜ ᱱᱤᱛᱚᱜ᱾ ᱪᱮᱫ, ᱢᱟᱱᱮ, ᱢᱟᱹᱡᱷᱤ ᱫᱚ ᱪᱤᱴᱷᱤ ᱛᱮᱫᱚ ᱵᱟᱠᱚ ᱫᱩᱲᱩᱵᱼᱟ᱾ ᱡᱟᱦᱟᱸ ᱡᱮ ᱟᱹᱛᱩ ᱢᱟᱹᱡᱷᱤ ᱴᱷᱮᱱ ᱪᱤᱴᱷᱤ ᱞᱤᱧ ᱵᱷᱮᱡᱟ ᱠᱮᱜᱼᱟ, ᱚᱱᱟ ᱛᱮᱫᱚ ᱵᱟᱭ ᱫᱩᱲᱩᱵᱼᱟ᱾ ᱡᱟᱦᱟᱸ ᱢᱚᱪᱟ ᱠᱟᱛᱷᱟ, ᱢᱚᱪᱟ ᱠᱟᱛᱷᱟ ᱛᱮᱜᱮ ᱫᱩᱲᱩᱵᱼᱟᱭ, ᱪᱤᱴᱷᱤ ᱛᱮᱫᱚ ᱵᱟᱠᱚ ᱫᱩᱲᱩᱵ ᱠᱟᱱᱟ᱾ ᱟᱫᱚ ᱟᱹᱵᱤᱱ ᱦᱟᱸᱜ ᱪᱮᱫ ᱦᱟᱸᱜ ᱢᱮᱱ ᱥᱟᱱᱟᱭᱮᱫ ᱵᱤᱱᱟ? ᱟᱹᱞᱤᱧ ᱫᱚ ᱱᱤᱭᱟᱹ ᱜᱮᱞᱤᱧ ᱢᱮᱱᱮᱫᱼᱟ, ᱡᱚᱠᱷᱚᱱ ᱟᱹᱞᱤᱧ ᱡᱚᱱᱰᱨᱟ ᱜᱚᱰᱟ ᱢᱟᱹᱡᱷᱤ ᱪᱤᱴᱷᱤ ᱞᱤᱧ ᱵᱷᱮᱡᱟ ᱟᱠᱟᱫᱮᱭᱟ, ᱮᱱᱠᱷᱟᱱ ᱟᱡ ᱫᱚ ᱪᱤᱴᱷᱤ ᱛᱮᱫᱚ ᱵᱟᱭ ᱫᱩᱲᱩᱵᱼᱟ᱾ ᱟᱹᱞᱤᱧ ᱫᱚ ᱢᱚᱪᱟ ᱜᱮ ᱫᱚᱨᱠᱟᱨ᱾ ᱡᱟᱦᱟᱸ ᱡᱮ ᱢᱟᱲᱟᱝ ᱞᱤᱧ ᱥᱮᱱᱚᱜ ᱠᱟᱱᱟ ᱛᱟᱦᱮᱸᱫ, ᱟᱡᱟᱜ ᱫᱩᱣᱟᱹᱨ ᱠᱚᱨᱮ ᱞᱤᱧ ᱡᱤᱠᱤ ᱡᱟᱨᱚᱵᱚᱜ ᱠᱟᱱᱟ ᱛᱟᱦᱮᱸᱫ, ᱚᱱᱠᱟ ᱜᱮ ᱱᱤᱛᱚᱜ ᱦᱚᱸ ᱫᱚᱨᱠᱟᱨ ᱟᱡ ᱫᱚ᱾ ᱟᱹᱵᱤᱱᱟᱜ ᱢᱮᱱ ᱦᱤᱥᱟᱹᱵ ᱛᱮ ᱱᱟᱜ ᱞᱤᱧ ᱢᱮᱱᱮᱫᱼᱟ᱾ ᱮᱱᱠᱷᱟᱱ ᱢᱟᱹᱡᱷᱤ ᱵᱟᱵᱟ ᱡᱟᱦᱟᱸ ᱫᱩᱣᱟᱹᱨ ᱞᱮᱵᱮᱫ ᱵᱤᱱ ᱤᱭᱟᱹᱜ ᱠᱟᱱᱟ, ᱦᱤᱨᱠᱷᱟᱹᱜ ᱠᱟᱱᱟ ᱵᱤᱱ, ᱮᱱᱠᱷᱟᱱ ᱚᱱᱟ ᱫᱚ ᱚᱠᱟ ᱞᱮᱠᱟᱱ ᱠᱟᱛᱷᱟ? ᱦᱮᱸ? ᱦᱤᱨᱠᱷᱟᱹ ᱫᱚ ᱵᱟᱹᱧ ᱦᱤᱨᱠᱷᱟᱹᱜ ᱠᱟᱱᱟ, ᱦᱤᱨᱠᱷᱟᱹ ᱫᱚ ᱟᱹᱰᱤ ᱜᱟᱞᱟᱛ ᱠᱟᱛᱷᱟ ᱵᱤᱱ ᱢᱮᱱ ᱠᱮᱜᱼᱟ᱾ ᱟᱹᱵᱤᱱ ᱡᱟᱦᱟᱸ ᱞᱮᱠᱟ ᱜᱟᱞᱟᱛ ᱵᱤᱱ ᱩᱭᱦᱟᱹᱨᱮᱫᱼᱟ ᱥᱮ, ᱱᱤᱛᱚᱜ ᱚᱱᱟ ᱜᱮᱞᱤᱧ ᱢᱮᱱᱮᱫᱼᱟ, ᱟᱹᱵᱤᱱ ᱦᱚᱸ ᱟᱹᱰᱤ ᱜᱟᱞᱟᱛ ᱵᱤᱱ ᱩᱭᱦᱟᱹᱨ ᱠᱮᱜᱼᱟ᱾ ᱢᱟᱹᱡᱷᱤᱭᱟᱜ ᱪᱷᱟᱴᱠᱟ ᱪᱮ ᱢᱟᱹᱡᱷᱤᱭᱟᱜ ᱫᱩᱣᱟᱹᱨ ᱫᱚ ᱵᱟᱹᱞᱤᱧ ᱦᱤᱨᱠᱷᱟᱹ ᱠᱟᱱᱟ ᱪᱮ, ᱟᱨ ᱢᱟᱱᱮ ᱡᱤᱵᱚᱱ ᱵᱷᱳᱨ ᱢᱟᱹᱡᱷᱤᱭᱟᱜ ᱫᱩᱣᱟᱹᱨ ᱫᱚ ᱵᱟᱹᱧ ᱦᱤᱨᱠᱷᱟᱹᱣᱟᱜᱼᱟ᱾ ᱢᱟᱹᱡᱷᱤ ᱫᱚ ᱢᱤᱫᱴᱤᱡ ᱮᱸᱜᱟᱛ ᱟᱯᱟᱛ ᱥᱮ ᱫᱤᱥᱚᱢ ᱨᱤᱱᱤᱡ ᱢᱤᱫᱴᱤᱡ, ᱫᱤᱥᱚᱢ ᱫᱚ ᱵᱟᱝ, ᱟᱹᱛᱩ ᱨᱤᱱᱤᱡ ᱢᱤᱫᱴᱤᱡ ᱢᱩᱞ ᱠᱷᱩᱱᱴᱤ ᱠᱟᱱᱟᱭ᱾ ᱢᱟᱹᱡᱷᱤᱭᱟᱜ ᱫᱩᱣᱟᱹᱨ ᱫᱚ ᱛᱤᱥ ᱦᱚᱸ ᱵᱟᱹᱧ ᱤᱭᱟᱹ, ᱢᱟᱹᱡᱷᱤ ᱫᱚ ᱢᱟᱹᱱ ᱟᱨ ᱤᱡᱽᱡᱚᱛ ᱤᱧ ᱮᱢᱟᱭᱟ᱾ ᱞᱮᱠᱤᱱ ᱢᱟᱹᱡᱷᱤ ᱨᱮᱭᱟᱜ ᱡᱟᱦᱟᱸ ᱡᱮ ᱩᱱᱤ ᱟᱡ ᱴᱷᱮᱱ ᱜᱩᱱ ᱢᱮᱱᱟᱜᱼᱟ, ᱥᱮ ᱚᱱᱟ ᱵᱷᱤᱛᱤᱨ ᱨᱮ ᱦᱚᱲ ᱢᱮᱱᱟᱭᱟ, ᱩᱱᱤ ᱚᱱᱟ ᱤᱭᱟᱹ ᱨᱮ ᱵᱟᱹᱱᱩᱜ ᱮᱭᱟ᱾ ᱡᱟᱦᱟᱸ ᱡᱮ ᱟᱡ ᱨᱤᱱ ᱚᱲᱟᱜ ᱨᱤᱱ ᱡᱟᱦᱟᱸ ᱦᱚᱯᱚᱱ ᱪᱮ ᱦᱚᱯᱚᱱ ᱮᱨᱟ ᱵᱟᱹᱲᱤᱡ ᱠᱚ ᱠᱟᱹᱢᱤᱭᱮᱫᱼᱟ, ᱥᱮ ᱟᱡ ᱫᱚ ᱱᱚᱣᱟ ᱵᱟᱭ ᱠᱟᱹᱢᱤ ᱞᱟᱜᱼᱟ᱾ ᱚᱱᱟ ᱞᱤᱧ ᱢᱮᱱ ᱦᱚᱪᱚᱭᱮᱫᱼᱟ᱾ ᱟᱹᱞᱤᱧ ᱫᱚ ᱡᱟᱹᱥᱛᱤ ᱫᱚ ᱡᱟᱦᱟᱱᱟᱜ ᱫᱚ ᱵᱟᱹᱞᱤᱧ ᱢᱮᱱᱮᱫᱼᱟ᱾ ᱟᱨ ᱱᱤᱛᱚᱜ ᱦᱚᱸ ᱪᱤᱴᱷᱤ ᱞᱤᱧ ᱵᱷᱮᱡᱟ ᱟᱠᱟᱫ, ᱡᱚᱠᱷᱚᱱ ᱢᱚᱪᱟ ᱛᱮ ᱵᱟᱭ ᱫᱩᱲᱩᱵ ᱞᱮᱱᱟ, ᱪᱤᱴᱷᱤ ᱞᱤᱧ ᱵᱷᱮᱡᱟ ᱠᱮᱜᱼᱟ ᱟᱯᱮ ᱠᱚ ᱛᱟᱞᱟᱨᱮ᱾ ᱪᱤᱴᱷᱤ ᱞᱤᱧ ᱵᱷᱮᱡᱟ ᱠᱮᱜᱼᱟ ᱢᱚᱪᱟᱛᱮ᱾ ᱤᱧ ᱢᱟ ᱵᱟᱨ ᱵᱟᱨ ᱚᱱᱟ ᱢᱟᱧ ᱪᱟᱞᱟᱣ ᱟᱠᱟᱱᱟ᱾ ᱟᱨᱦᱚᱸ ᱱᱤᱛᱚᱜ ᱱᱤᱭᱟᱹ ᱜᱮᱯᱮ ᱢᱮᱱᱮᱫᱼᱟ ᱡᱮ ᱵᱟᱝ, ᱟᱢ ᱫᱚ ᱛᱤ ᱤᱭᱟᱹ ᱡᱚᱦᱟᱨ ᱟᱛᱮᱱ ᱡᱮ ᱟᱡ ᱴᱷᱮᱱ ᱢᱟᱹᱯᱷᱤ ᱠᱷᱚᱡᱚᱜ ᱢᱮ ᱟᱨ ᱵᱤᱪᱟᱹᱨ ᱫᱩᱲᱩᱵ ᱢᱟᱭ᱾ ᱴᱷᱤᱠ ᱜᱮᱭᱟ, ᱡᱩᱫᱤ ᱟᱯᱮ ᱱᱚᱣᱟ ᱜᱮ ᱥᱤᱠᱟᱹᱨ ᱢᱮᱱᱟᱜ ᱯᱮᱭᱟ, ᱮᱱᱠᱷᱟᱱ ᱚᱱᱟ ᱞᱟᱹᱜᱤᱫ ᱦᱚᱸᱧ ᱥᱮᱴᱮᱨᱚᱜ ᱠᱟᱱᱟ᱾ ᱞᱟᱹᱭ ᱯᱮ ᱛᱤᱥᱤᱧ ᱦᱤᱡᱩᱜᱼᱟ᱾ ᱟᱨ ᱡᱚᱠᱷᱚᱱ ᱤᱧ ᱥᱮᱱᱚᱜᱼᱟ ᱡᱚᱱᱰᱨᱟ ᱜᱚᱰᱟ ᱟᱹᱛᱩ, ᱮᱱᱮ ᱦᱤᱞᱳᱜ ᱟᱯᱮ ᱡᱚᱛᱚ ᱦᱮᱡ ᱦᱩᱭᱩᱜᱼᱟ᱾ ᱡᱟᱦᱟᱸ ᱦᱤᱞᱳᱜ ᱤᱧ ᱡᱚᱱᱰᱨᱟ ᱜᱚᱰᱟ ᱢᱟᱹᱡᱷᱤ ᱴᱷᱮᱱ ᱱᱚᱣᱟ ᱡᱤᱱᱤᱥ, ᱢᱟᱱᱮ ᱡᱳᱨ ᱛᱤ ᱟᱛᱮᱱ ᱤᱧ ᱚᱸᱰᱮ ᱤᱠᱟᱹᱧ ᱠᱷᱚᱡᱚᱜᱼᱟ, ᱥᱮ ᱚᱸᱰᱮ ᱡᱮᱨᱟ ᱱᱮᱦᱚᱨᱚᱜᱼᱟ, ᱩᱱ ᱥᱚᱢᱚᱭ ᱟᱯᱮ ᱛᱟᱦᱮᱸ ᱫᱚᱨᱠᱟᱨ᱾ ᱟᱨ ᱩᱱ ᱥᱚᱢᱚᱭ ᱵᱤᱪᱟᱹᱨ ᱫᱩᱲᱩᱵ ᱢᱟ᱾ ᱤᱧ ᱡᱟᱦᱟᱸ ᱦᱤᱞᱳᱜ ᱜᱮ ᱥᱮᱴᱮᱨ, ᱞᱮᱠᱤᱱ ᱤᱱᱟᱹ ᱢᱟᱲᱟᱝ ᱦᱤᱞᱳᱜ ᱤᱧ ᱠᱷᱚᱵᱚᱨᱤᱧ ᱥᱮᱴᱮᱨ ᱟᱯᱮᱭᱟ᱾ ᱤᱱᱟᱹ ᱢᱟᱲᱟᱝ ᱦᱤᱞᱳᱜ ᱠᱷᱚᱵᱚᱨᱤᱧ ᱵᱷᱮᱡᱟᱭᱟ ᱡᱮ ᱥᱳᱥᱟᱞ ᱢᱤᱰᱤᱭᱟ ᱨᱮ ᱱᱤᱭᱟᱹ ᱦᱤᱞᱳᱜ ᱤᱧᱤᱧ ᱥᱮᱴᱮᱨᱚᱜ ᱠᱟᱱᱟ᱾ ᱟᱨ ᱟᱫᱚ ᱤᱱᱟᱹ ᱦᱤᱞᱳᱜ ᱟᱯᱮ ᱥᱮᱴᱮᱨ ᱞᱟᱹᱠᱛᱤ ᱢᱟ, ᱤᱧᱟᱹᱜ ᱰᱮᱴ ᱨᱮ ᱟᱯᱮ ᱦᱤᱡᱩᱜ ᱯᱮ ᱢᱟ᱾ ᱤᱧ ᱱᱤᱛᱚᱜ ᱜᱚᱰ ᱡᱚᱦᱟᱨ ᱛᱤᱱ ᱨᱟᱜ ᱱᱮᱦᱚᱨᱚᱜ ᱟᱹᱧ, ᱯᱩᱨᱟᱹ ᱢᱟᱱᱮ ᱱᱚᱣᱟᱧ ᱜᱷᱳᱥᱚᱱᱟᱜᱼᱟ ᱡᱮ ᱟᱡᱟᱜ ᱛᱤ ᱡᱟᱸᱜᱟ ᱨᱮ ᱤᱭᱟᱹ, ᱢᱟᱱᱮ ᱵᱟᱹᱧ ᱢᱮᱱ ᱫᱟᱲᱮ, ᱢᱟᱱᱮ ᱚᱱᱠᱟᱧ ᱧᱩᱨᱩᱜᱼᱟ, ᱢᱟᱱᱮ ᱡᱤᱱᱫᱮᱜᱤ ᱨᱮ ᱚᱠᱚᱭ ᱠᱩᱲᱤ ᱦᱚᱲ ᱚᱱᱠᱟ ᱵᱟᱭ ᱠᱟᱹᱢᱤ ᱟᱠᱟᱫᱼᱟ᱾ ᱢᱟᱹᱡᱷᱤᱭᱟᱜ ᱡᱟᱸᱜᱟ ᱨᱮ ᱚᱱᱠᱟᱧ ᱧᱩᱨᱩᱜᱼᱟ, ᱡᱟᱦᱟᱸ ᱜᱮ ᱟᱡ ᱟᱯᱮ ᱯᱮ ᱩᱭᱦᱟᱹᱨᱮᱫᱼᱟ ᱡᱮ ᱢᱟᱹᱡᱷᱤ ᱤᱧᱤᱧ ᱚᱯᱚᱢᱟᱱ ᱟᱠᱟᱫᱮᱭᱟ, ᱢᱟᱹᱡᱷᱤ ᱤᱧᱤᱧ ᱤᱭᱟᱹ ᱟᱠᱟᱫ, ᱚᱱᱟ ᱡᱤᱱᱤᱥ ᱤᱧ ᱛᱮᱦᱮᱧᱤᱧ ᱨᱩᱣᱟᱹᱲᱮᱭᱟ᱾ ᱞᱮᱠᱤᱱ ᱤᱧᱟᱹᱜ ᱡᱟᱦᱟᱸ ᱢᱮᱱ, ᱚᱱᱟ ᱟᱯᱮ ᱩᱭᱦᱟᱹᱨ ᱫᱚᱦᱚ ᱠᱟᱜ ᱯᱮ᱾ ᱱᱤᱛᱚᱜ ᱟᱯᱮ ᱦᱤᱡᱩᱜ ᱯᱮ, ᱤᱧᱟᱹᱜ ᱰᱮᱴ ᱨᱮ ᱤᱧᱤᱧ ᱥᱮᱴᱮᱨᱚᱜ ᱠᱟᱱᱟ, ᱤᱧᱟᱹᱜ ᱰᱮᱴ ᱨᱮ ᱟᱯᱮ ᱦᱤᱡᱩᱜ ᱯᱮ᱾ ᱟᱪᱪᱷᱟ, ᱢᱟ ᱚᱠᱟ ᱦᱤᱞᱳᱜ ᱵᱤᱱ ᱰᱮᱴ ᱮᱢᱟ? ᱤᱧ 10/11 ᱛᱟᱹᱨᱤᱠᱷ ᱵᱷᱤᱛᱤᱨ ᱨᱮ ᱱᱚᱣᱟ ᱡᱤᱱᱤᱥ ᱤᱧ ᱞᱟᱹᱭ ᱨᱩᱣᱟᱹᱲ ᱟᱯᱮ ᱠᱟᱱᱟ᱾ 10/11 ᱛᱟᱹᱨᱤᱠᱷ ᱨᱮ ᱱᱚᱣᱟ ᱡᱤᱱᱤᱥ ᱤᱧ ᱞᱟᱹᱭ ᱟᱯᱮ ᱠᱟᱱᱟ᱾ ᱪᱮᱫᱟᱜ ᱤᱧ ᱯᱩᱭᱥᱟᱹᱧ ᱧᱟᱢᱟ ᱛᱚᱵᱮ ᱡᱟᱹᱱᱤᱡ ᱜᱤᱧ ᱥᱮᱴᱮᱨᱚᱜᱼᱟ ᱚᱱᱟ ᱟᱹᱛᱩ ᱫᱚ᱾ ᱟᱨ ᱵᱤᱱᱟᱹ ᱯᱩᱭᱥᱟᱹ ᱛᱮᱫᱚ ᱪᱮᱠᱟ ᱜᱷᱩᱨᱮ ᱪᱟᱞᱟᱣ ᱵᱟᱠᱚ ᱤᱫᱤᱧᱟ ᱥᱮ? ᱚᱱᱟ ᱠᱷᱟᱹᱛᱤᱨ ᱛᱮ ᱯᱩᱭᱥᱟᱹᱧ ᱧᱟᱢ ᱞᱮᱠᱷᱟᱱ ᱤᱧ ᱥᱮᱴᱮᱨᱚᱜ ᱠᱟᱱᱟ, ᱡᱟᱹᱨᱩᱲ ᱤᱧ ᱥᱮᱴᱮᱨᱚᱜᱼᱟ᱾ 10/11 ᱛᱟᱹᱨᱤᱠᱷ ᱤᱧᱟᱹᱜ ᱟᱪᱪᱷᱟ, ᱟᱪᱪᱷᱟ, ᱴᱷᱤᱠ ᱜᱮᱭᱟ, 10/11 ᱛᱟᱹᱨᱤᱠᱷ ᱛᱮ ᱟᱹᱵᱤᱱ ᱰᱮᱴ ᱴᱷᱟᱹᱣᱠᱟᱹᱭ ᱵᱤᱱ ᱟᱨ ᱵᱟᱲᱟᱭ ᱦᱚᱪᱚ ᱵᱚᱱ ᱵᱤᱱ᱾ ᱢᱤᱫ ᱫᱤᱱ ᱵᱟᱨᱥᱤᱧ ᱜᱮ ᱥᱚᱢᱚᱭ, ᱟᱨ ᱡᱟᱦᱟᱸ ᱛᱤᱱᱟᱹᱜ ᱜᱮ ᱦᱚᱲ ᱢᱮᱱᱟᱜ ᱯᱮ, ᱡᱮᱛᱮ ᱥᱮᱴᱮᱨ ᱫᱚᱨᱠᱟᱨ ᱠᱟᱱᱟ᱾ ᱦᱳᱭ, ᱚᱱᱠᱟ᱾ ᱦᱳᱭ, ᱟᱫᱚ ᱚᱠᱚᱭ ᱥᱮᱴᱮᱨᱚᱜᱼᱟ ᱵᱟᱭ ᱥᱮᱴᱮᱨᱚᱜᱼᱟ, ᱚᱱᱟ ᱦᱚᱸ ᱵᱟᱹᱧ ᱢᱮᱱ ᱟᱠᱟᱫᱼᱟ, ᱵᱟᱹᱧ ᱢᱮᱱ ᱫᱟᱲᱮᱭᱟᱜ ᱠᱟᱱᱟ᱾ ᱟᱨ ᱡᱮ ᱚᱠᱚᱭ ᱥᱟᱵ ᱥᱟᱢᱴᱟᱣ ᱠᱟᱛᱮ ᱤᱫᱤ ᱢᱟ ᱱᱟᱦᱟᱜ ᱵᱟᱭ ᱜᱟᱱᱚᱜᱼᱟ᱾ ᱟᱫᱚ ᱟᱹᱵᱤᱱ ᱚᱠᱟ ᱰᱮᱴ ᱵᱤᱱ ᱮᱢᱮᱜᱼᱟ, ᱢᱟ ᱥᱳᱥᱟᱞ ᱢᱤᱰᱤᱭᱟ ᱨᱮ ᱡᱩᱫᱤ ᱵᱤᱱ ᱰᱟᱞᱟᱣᱟ, ᱚᱱᱟ ᱦᱚᱸ ᱴᱷᱤᱠ ᱜᱮᱭᱟ᱾ ᱟᱨ ᱡᱮ ᱚᱠᱟ ᱞᱮᱠᱟ ᱠᱷᱚᱵᱚᱨ ᱵᱤᱱ ᱵᱟᱲᱟᱭ ᱦᱚᱪᱚᱭᱮᱫ ᱠᱚᱣᱟ ᱫᱤᱥᱚᱢ ᱦᱚᱲ ᱠᱚ, ᱟᱨ ᱚᱱᱟ ᱰᱮᱴ ᱨᱮ ᱟᱹᱵᱤᱱ ᱥᱮᱴᱮᱨᱚᱜ ᱵᱤᱱ, ᱟᱨ ᱡᱚᱛᱚ ᱦᱚᱲ ᱥᱮᱴᱮᱨᱚᱜ ᱨᱮᱱᱟᱜ ᱢᱤᱫᱴᱟᱝ ᱱᱮᱦᱚᱨ ᱟᱠᱚ ᱵᱤᱱ᱾ ᱦᱳᱭ, ᱟᱹᱵᱤᱱ ᱚᱱᱟ ᱪᱤᱠᱟᱹᱛᱮ ᱟᱹᱵᱤᱱ ᱦᱚᱸ ᱠᱟᱛᱷᱟ ᱵᱤᱱ ᱮᱢ ᱟᱠᱟᱫ ᱞᱤᱧᱟ, ᱟᱨ ᱟᱹᱵᱤᱱ ᱦᱚᱸ ᱚᱱᱟ ᱡᱤᱱᱤᱥ ᱫᱚ ᱠᱟᱹᱢᱤ ᱦᱩᱭᱩᱜ ᱜᱮᱭᱟ᱾ ᱟᱹᱞᱤᱧ ᱱᱤᱱᱟᱹᱜ ᱞᱤᱧ ᱠᱟᱹᱢᱤ ᱠᱟᱱᱟ, ᱢᱟᱱᱮ ᱟᱹᱵᱤᱱ ᱦᱚᱸ ᱠᱤᱪᱷᱩ ᱫᱚ ᱠᱟᱛᱷᱟ ᱵᱤᱱ ᱮᱢ ᱟᱠᱟᱫ ᱞᱤᱧᱟ᱾ ᱚᱱᱟ ᱠᱷᱟᱹᱛᱤᱨ ᱛᱮ ᱱᱤᱛᱚᱜ ᱦᱟᱹᱨᱤᱡ ᱦᱚᱸ ᱱᱤᱭᱟᱹ ᱜᱮᱞᱤᱧ ᱢᱮᱱ ᱟᱠᱟᱫᱼᱟ ᱡᱮ 2023 ᱨᱮ ᱵᱟᱜᱽᱱᱟᱛᱷ ᱢᱩᱨᱢᱩᱭ ᱢᱮᱛᱟᱫ ᱞᱤᱧᱟ ᱛᱟᱦᱮᱸᱫ ᱡᱮ ᱵᱤᱪᱟᱹᱨ ᱵᱚᱱ ᱫᱩᱲᱩᱵ ᱜᱮᱭᱟ, ᱟᱨ ᱫᱩᱲᱩᱵ ᱜᱮᱭᱟ ᱠᱚ, ᱟᱨ ᱱᱚᱣᱟ ᱫᱚ ᱵᱤᱪᱟᱹᱨ ᱛᱟᱞᱟ ᱛᱮᱜᱮ ᱥᱚᱞᱦᱮᱜᱼᱟ᱾ ᱱᱤᱭᱟᱹ ᱡᱤᱱᱤᱥ ᱜᱮᱞᱤᱧ ᱢᱮᱱ ᱟᱠᱟᱫᱼᱟ, ᱚᱱᱟ ᱠᱷᱚᱱ ᱵᱟᱹᱲᱛᱤ ᱫᱚ ᱵᱟᱹᱞᱤᱧ ᱢᱮᱱ ᱟᱠᱟᱫᱼᱟ᱾ ᱦᱳᱭ, ᱦᱳᱭ᱾ ᱟᱫᱚ ᱚᱱᱟ ᱩᱭᱦᱟᱹᱨ ᱢᱮᱱᱟᱜ ᱜᱮᱭᱟ᱾ ᱟᱫᱚ ᱚᱱᱟ ᱥᱟᱶᱛᱮ ᱡᱟᱦᱟᱸ ᱢᱟᱹᱡᱷᱤ ᱠᱚᱨᱮᱱᱟᱜ ᱠᱟᱛᱷᱟ ᱵᱤᱱ ᱞᱟᱹᱭᱮᱜᱼᱟ ᱡᱮ ᱢᱟᱹᱡᱷᱤ ᱵᱟᱹᱧ ᱚᱯᱚᱢᱟᱱᱮᱫ ᱠᱚᱣᱟ, ᱟᱫᱚ ᱱᱚᱜᱼᱚᱭ ᱡᱮ ᱚᱱᱟ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱠᱟᱛᱷᱟ ᱦᱚᱸ ᱱᱟᱯᱟᱭ ᱜᱮ ᱠᱟᱛᱷᱟ ᱨᱟᱠᱟᱵ ᱠᱟᱱᱟ᱾ ᱟᱫᱚ ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱚᱱᱟ ᱦᱚᱸ ᱤᱧ ᱟᱞᱮᱭᱤᱡ ᱢᱟᱹᱡᱷᱤ, ᱡᱟᱦᱟᱸᱭ ᱫᱚ ᱡᱚᱱᱰᱨᱟ ᱜᱚᱰᱟ ᱨᱤᱱᱤᱡ ᱢᱟᱹᱡᱷᱤ ᱢᱮᱱᱟᱭᱟ, ᱤᱧᱟᱹᱜ ᱡᱟᱸᱜᱟ ᱞᱟᱛᱟᱨ ᱨᱮ, ᱢᱟᱱᱮ, ᱜᱚᱰ ᱡᱚᱦᱟᱨ ᱠᱟᱛᱮ ᱚᱸᱰᱮ ᱢᱟᱯᱤᱧ ᱠᱷᱚᱡᱚᱜᱼᱟ ᱡᱮ ᱢᱟᱹᱡᱷᱤ ᱫᱚ ᱵᱟᱵᱚ ᱵᱚᱫᱚᱞ ᱠᱚᱣᱟ, ᱵᱟᱥ᱾ ᱟᱨ ᱚᱱᱟ ᱠᱷᱚᱱ ᱵᱟᱹᱲᱛᱤ ᱫᱚ ᱵᱟᱝ᱾ ᱤᱧ ᱱᱤᱛᱚᱜ ᱯᱷᱟᱭᱥᱟᱞᱟ ᱛᱤᱧ ᱢᱤᱫᱴᱤᱡ᱾ ᱟᱨ ᱱᱤᱛᱚᱜ ᱜᱮ ᱚᱱᱟ ᱦᱚᱨ ᱰᱟᱦᱟᱨ ᱠᱟᱱᱟ, ᱡᱟᱦᱟᱸ ᱟᱯᱮ ᱡᱚᱛᱚ ᱦᱚᱲ ᱛᱮᱯᱮ ᱩᱭᱦᱟᱹᱨ ᱠᱮᱜᱼᱟ, ᱥᱮ ᱥᱳᱥᱟᱞ ᱢᱤᱰᱤᱭᱟ ᱨᱮᱦᱚᱸ ᱱᱤᱭᱟᱹ ᱠᱚ ᱢᱮᱱ ᱠᱮᱜᱼᱟ, ᱤᱧ ᱫᱚ ᱡᱚᱛᱚ ᱦᱚᱲᱟᱜ ᱡᱚᱛᱚ ᱞᱮᱠᱟᱧ ᱧᱮᱞᱮᱜᱼᱟ, ᱡᱮ ᱱᱤᱭᱟᱹ ᱜᱮᱠᱚ ᱢᱮᱱᱟ, ᱟᱢ ᱫᱚ ᱡᱚᱱᱰᱨᱟ ᱜᱚᱰᱟ ᱢᱟᱹᱡᱷᱤ ᱴᱷᱮᱱ ᱥᱮᱱᱚᱜ ᱢᱮ ᱟᱨ ᱨᱟᱜ ᱱᱮᱦᱚᱨᱚᱜ ᱢᱮ᱾ ᱴᱷᱤᱠ ᱜᱮᱭᱟ, ᱤᱧ ᱚᱱᱟ ᱠᱟᱛᱷᱟᱧ ᱥᱮᱴᱮᱨᱚᱜ ᱠᱟᱱᱟ, ᱟᱨ ᱤᱱᱟᱹ ᱰᱮᱴ ᱨᱮᱜᱮ ᱯᱷᱟᱭᱥᱟᱞᱟᱜᱼᱟ ᱱᱚᱣᱟ ᱡᱤᱱᱤᱥ᱾ ᱵᱟᱥ, ᱤᱧ ᱪᱮᱫ ᱤᱧ ᱯᱷᱟᱭᱥᱟᱞᱟᱭᱟ, ᱵᱟᱹᱧ ᱯᱷᱟᱭᱥᱟᱞᱟᱭᱟ, ᱤᱧᱟᱹᱜ ᱫᱚ ᱟᱨ ᱱᱤᱛᱚᱜ ᱫᱚ ᱟᱞᱚ ᱯᱮ ᱠᱩᱞᱤᱧᱟ, ᱚᱸᱰᱮ ᱜᱮ ᱯᱷᱟᱭᱥᱟᱞᱟᱜᱼᱟ, ᱡᱚᱱᱰᱨᱟ ᱜᱚᱰᱟ ᱟᱹᱛᱩ ᱨᱮᱜᱮ᱾ ᱴᱷᱤᱠ ᱜᱮᱭᱟ, ᱴᱷᱤᱠ ᱜᱮᱭᱟ, ᱢᱟ᱾ ᱢᱟ ᱟᱹᱵᱤᱱ 10-11 ᱛᱟᱹᱨᱤᱠᱷ ᱛᱮ ᱟᱹᱵᱤᱱ ᱰᱮᱴ ᱮᱢ ᱵᱤᱱ ᱟᱨ ᱴᱷᱟᱹᱣᱠᱟᱹᱭ ᱵᱤᱱ ᱟᱨ ᱵᱟᱲᱟᱭ ᱦᱚᱪᱚ ᱵᱚᱱ ᱵᱤᱱ᱾ ᱦᱳᱭ᱾ ᱴᱷᱤᱠ ᱜᱮᱭᱟ, ᱢᱟ ᱡᱚᱦᱟᱨ ᱜᱮ᱾ ᱴᱷᱤᱠ ᱜᱮᱭᱟ, ᱡᱚᱦᱟᱨ ᱜᱮ᱾